ᱮ ᱱᱟ, ᱵᱟᱢ ᱢᱚᱨᱚᱱᱚᱜ ᱠᱟᱱᱟ ᱟᱢ ᱦᱚᱸ? ᱵᱚᱛᱚᱨ ᱦᱚᱪᱚ ᱠᱤᱫᱤᱧᱟ᱾ ᱮᱜᱚᱢ ᱵᱚᱛᱚᱨ ᱩᱛᱟᱹᱨ ᱱᱟ ᱵᱟ? ᱟᱫᱚ ᱵᱟᱹᱧ ᱵᱚᱛᱚᱨᱚᱜ᱾ ᱮᱜᱚ, ᱟᱞᱚᱢ ᱵᱚᱛᱚᱨᱚᱜᱼᱟ᱾ ᱪᱮᱫ ᱠᱟᱛᱷᱟ ᱞᱟᱹᱭ ᱢᱮ, ᱠᱷᱟᱹᱨᱟᱹᱧ ᱡᱚᱜ ᱦᱩᱭ ᱛᱮ ᱟᱨᱦᱚᱸ ᱫᱟᱠᱟ ᱠᱚᱧ ᱪᱚᱸᱫᱟᱭᱟ᱾ ᱫᱟᱠᱟᱢ ᱪᱚᱸᱫᱟᱭᱟ ᱵᱟ? ᱟᱨ ᱵᱟᱝ ᱪᱚᱸᱫᱟ᱾ ᱢᱤᱫᱴᱟᱝ ᱠᱟᱛᱷᱟ ᱟᱸᱡᱚᱢ ᱢᱮ, ᱦᱮᱸ? ᱪᱮᱫ ᱠᱟᱛᱷᱟ? ᱪᱮᱫ ᱤᱧ ᱞᱟᱹᱭᱟ? ᱦᱮᱸ? ᱵᱟᱵᱟᱭ ᱪᱟᱞᱟᱣ ᱟᱠᱟᱱᱟᱭ ᱦᱟᱛᱚᱢ ᱛᱟᱠᱚ ᱚᱲᱟᱜ᱾ ᱦᱮᱸ? ᱟᱭᱳᱭ ᱪᱟᱞᱟᱣ ᱟᱠᱟᱱᱟᱭ ᱢᱟᱢᱚ ᱚᱲᱟᱜ᱾ ᱦᱳᱭ᱾ ᱢᱟᱨᱟᱝ ᱵᱟᱭ ᱪᱟᱞᱟᱣ ᱟᱠᱟᱱᱟᱭ, ᱦᱮᱸ? ᱦᱮᱸ᱾ ᱦᱳᱥᱴᱮᱞ ᱵᱟᱹᱵᱩ ᱴᱷᱮᱱ᱾ ᱢᱟᱨᱟᱝ ᱟᱭᱳᱭ ᱪᱟᱞᱟᱣ ᱟᱠᱟᱱᱟᱭ, ᱦᱮᱸ? ᱵᱤᱴᱤ ᱴᱷᱮᱱ᱾ ᱦᱚᱯᱚᱱ ᱵᱟᱭ ᱪᱟᱞᱟᱣ ᱟᱠᱟᱱᱟᱭ ᱵᱷᱟᱸᱰᱟᱱ ᱩᱢ᱾ ᱵᱟᱰᱟᱭ ᱜᱤᱧ, ᱦᱚᱯᱚᱱ ᱟᱭᱳ ᱦᱚᱸ ᱵᱷᱟᱸᱰᱟᱱ ᱩᱢ᱾ ᱚ, ᱦᱚᱯᱚᱱ ᱟᱭᱳ ᱦᱚᱸ ᱵᱷᱟᱸᱰᱟᱱ ᱪᱮᱫ ᱩᱢ᱾ ᱞᱟᱹᱭ ᱥᱟᱱᱟᱭᱮᱫ ᱢᱮᱭᱟ, ᱞᱟᱹᱭ ᱢᱮ᱾ ᱮ ᱜᱚ, ᱦᱮᱸ᱾ ᱚᱲᱟᱜ ᱨᱮᱢᱟ ᱚᱠᱚᱭ ᱦᱚᱸ ᱵᱟᱹᱱᱩᱜ ᱠᱚᱣᱟ, ᱦᱮᱸ? ᱦᱳᱭ᱾ ᱟᱫᱚ ᱪᱮᱫ ᱤᱧ ᱞᱟᱹᱭᱮᱫ ᱛᱟᱦᱮᱸᱜᱼᱟ, ᱦᱮᱸ? ᱪᱮᱫ? ᱪᱮᱫ ᱤᱧ ᱞᱟᱹᱭᱮᱫ ᱛᱟᱦᱮᱸᱜᱼᱟ, ᱦᱮᱸ? ᱯᱟᱜᱽᱞᱟᱭᱮᱱᱟᱢ ᱥᱮ ᱪᱮᱫ? ᱮ ᱫᱩᱞᱟᱹᱲ ᱜᱟᱛᱮ ᱨᱮ, ᱮ ᱫᱩᱞᱟᱹᱲ ᱜᱟᱛᱮ ᱨᱮ, ᱪᱚᱨᱤ ᱪᱚᱨᱤ ᱛᱮ, ᱪᱩᱯᱠᱮ ᱪᱩᱯᱠᱮ ᱛᱮ, ᱮ ᱫᱩᱞᱟᱹᱲ᱾ ᱦᱟᱯᱮ, ᱦᱟᱯᱮ, ᱮ ᱜᱚ, ᱦᱟᱯᱮ᱾ ᱪᱮᱫ ᱮᱢ ᱪᱟᱹᱞᱩ ᱟᱠᱟᱫ ᱱᱚᱰᱮ? ᱠᱟᱹᱢᱤ ᱦᱚᱪᱚᱣᱟᱹᱧᱟᱢ ᱥᱮ ᱵᱟᱝᱟ ᱥᱩᱠ ᱛᱮ? ᱟᱞᱚᱢ ᱨᱟᱹᱜᱤᱜᱼᱟ, ᱚᱱᱠᱟ ᱫᱚ ᱵᱟᱠᱚ ᱨᱟᱹᱜᱤᱜᱼᱟ, ᱦᱮᱸ᱾ ᱪᱮᱫ ᱪᱤᱠᱟᱹᱭᱮᱱᱟ? ᱮ ᱜᱚ, ᱮ ᱜᱚ, ᱚᱠᱚᱭ ᱦᱚᱸ ᱵᱟᱹᱱᱩᱜ ᱠᱚᱣᱟ ᱚᱲᱟᱜ ᱨᱮ᱾ ᱦᱳᱭ᱾ ᱪᱚᱞᱚ ᱥᱮ ᱠᱟᱹᱴᱤᱡ ᱞᱟᱝ ᱫᱩᱞᱟᱹᱲ ᱧᱚᱜᱟ᱾ ᱱᱮᱛᱟᱨ ᱦᱚᱸ ᱫᱩᱞᱟᱹᱲ, ᱦᱮᱸ? ᱤᱱᱟᱹ ᱠᱟᱹᱢᱤ ᱠᱟᱹᱢᱤ ᱛᱮᱫᱚ ᱪᱮᱫ ᱞᱮᱠᱟ ᱚᱵᱚᱥᱛᱟ ᱦᱩᱭᱮᱱ ᱛᱤᱧᱟ, ᱚᱱᱟ ᱠᱚᱫᱚ ᱪᱤᱱᱛᱟᱹ ᱨᱮᱱᱟᱜ ᱵᱟᱝᱟ᱾ ᱱᱚᱰᱮ ᱦᱤᱡᱩᱜ ᱠᱟᱱᱟ ᱫᱩᱞᱟᱹᱲ ᱠᱷᱟᱹᱛᱤᱨ᱾ ᱛᱚᱵᱮ ᱵᱟᱢ ᱫᱩᱞᱟᱹᱲ ᱦᱚᱪᱚᱧᱟ? ᱵᱟᱝᱟ᱾ ᱵᱟᱝ ᱫᱩᱞᱟᱹᱲ ᱦᱚᱪᱚᱧᱟ? ᱵᱟᱝᱟ, ᱠᱟᱹᱢᱤ ᱧᱮᱞ ᱞᱟᱜᱟᱫ ᱤᱧ ᱫᱚ᱾ ᱪᱟᱞᱟᱜ ᱢᱮ ᱫᱩ᱾ ᱟᱢ ᱦᱚᱸ ᱪᱮᱫ ᱠᱟᱹᱢᱤ ᱟᱫᱚᱧ ᱪᱤᱠᱟᱹᱭᱟ? ᱱᱚᱜᱼᱚᱭ ᱱᱚᱝᱠᱟ ᱠᱟᱛᱷᱟ, ᱱᱚᱜᱼᱚᱭ ᱯᱟᱨᱟ ᱡᱚᱠᱷᱚᱱ ᱮᱨᱟ ᱱᱟᱣᱟ ᱱᱟᱣᱟᱢ ᱟᱹᱜᱩᱭᱟ, ᱫᱩᱞᱟᱹᱲ ᱫᱩᱞᱟᱹᱲ ᱥᱟᱨᱟ ᱜᱷᱟᱹᱲᱤ ᱢᱮᱱᱟ, ᱡᱩᱫᱤ ᱢᱤᱫ ᱫᱷᱟᱣ ᱢᱟᱨᱮ ᱟᱠᱟᱱᱟᱭ, ᱥᱩᱨ ᱦᱚᱸ ᱵᱟᱭ ᱵᱷᱤᱲᱟᱹᱣ ᱦᱚᱪᱚᱣᱟᱢᱟ᱾ ᱫᱩᱠ ᱜᱮᱢ ᱵᱩᱡᱷᱟᱹᱣᱟ, ᱠᱚᱯᱟᱲ ᱠᱷᱚᱱ ᱜᱮ ᱚᱱᱠᱟᱱ ᱛᱤᱧ᱾ ᱪᱤᱞᱤ ᱠᱚ ᱢᱚᱱᱮ ᱠᱤᱫᱤᱧᱟ ᱱᱟ ᱤᱧ ᱫᱚ? ᱪᱤᱞᱤ ᱠᱚ ᱢᱚᱱᱮ ᱠᱤᱫᱤᱧᱟ? ᱪᱟᱠᱚᱨ ᱥᱮ ᱪᱤᱞᱤ? ᱤᱧ ᱫᱚ, ᱤᱧ ᱢᱟᱨᱟᱝᱚᱜᱼᱟ ᱢᱮᱱᱛᱮ ᱪᱮᱫ ᱤᱧ ᱜᱮ ᱡᱚᱛᱚᱣᱟᱜ ᱠᱟᱹᱢᱤᱧ ᱧᱮᱞᱟ? ᱦᱮᱸ? ᱩᱱᱟᱹᱜ ᱰᱷᱮᱨ ᱫᱚ ᱢᱮᱱᱟᱜ ᱠᱚᱣᱟ, ᱦᱚᱯᱚᱱ ᱵᱟ ᱦᱚᱯᱚᱱ ᱟᱭᱳ ᱪᱤᱞᱤ ᱦᱚᱸ ᱪᱮᱫ ᱦᱚᱸ ᱵᱟᱠᱚ ᱠᱟᱹᱢᱤᱭᱟ᱾ ᱤᱧ ᱜᱮ ᱡᱚᱛᱚᱣᱟᱜ ᱤᱧ ᱠᱟᱹᱢᱤᱭᱟ᱾ ᱢᱟᱨᱟᱝ ᱵᱟᱹᱦᱩ ᱮᱱᱟᱭ ᱢᱮᱱᱛᱮ ᱤᱧ ᱜᱤᱧ ᱠᱟᱹᱢᱤᱭᱟ᱾ ᱛᱮᱦᱮᱧ ᱡᱟᱦᱟᱱᱟᱜ ᱜᱤᱧ ᱪᱤᱠᱟᱹᱭᱟ, ᱤᱧ ᱪᱟᱞᱟᱜ ᱟᱹᱧ ᱚᱱᱛᱮ, ᱵᱟᱹᱧ ᱪᱟᱞᱟᱜᱼᱟ ᱚᱲᱟᱜ ᱜᱮ, ᱵᱟᱹᱧ ᱨᱩᱣᱟᱹᱲᱟ, ᱚᱱᱛᱮ ᱨᱤᱧ ᱨᱟᱜ ᱡᱚᱝᱟ᱾ ᱵᱚᱲᱚ ᱢᱩᱥᱠᱤᱞ ᱨᱮ ᱯᱟᱲᱟᱣ ᱠᱤᱫᱤᱧᱟᱭ ᱮᱨᱟ ᱛᱤᱧ᱾ ᱮᱱᱟᱝ ᱨᱮ ᱚᱠᱟ ᱥᱮᱱᱮ ᱥᱮᱱ ᱱᱟᱭ ᱯᱟᱱᱛᱮ ᱛᱮ ᱵᱟᱹᱧ ᱧᱟᱢ ᱫᱟᱲᱮᱭᱟᱭ ᱠᱟᱱᱟ᱾ ᱤᱧ ᱢᱟᱨᱟᱝ ᱵᱟᱭ ᱢᱤᱛᱟᱹᱧ ᱠᱟᱱᱟᱭ ᱵᱟᱹᱦᱩᱭ ᱧᱤᱨ ᱮᱱᱟ, ᱦᱚᱯᱚᱱ ᱵᱟᱭ ᱢᱤᱛᱟᱹᱧ ᱠᱟᱱᱟᱭ ᱵᱟᱹᱦᱩᱭ ᱧᱤᱨ ᱮᱱᱟ, ᱤᱧ ᱵᱟᱵᱟᱭ ᱢᱤᱛᱟᱹᱧ ᱠᱟᱱᱟᱭ ᱵᱟᱹᱦᱩᱭ ᱚᱠᱟᱭᱮᱱᱟ, ᱤᱧ ᱟᱭᱳᱭ ᱢᱤᱛᱟᱹᱧ ᱠᱟᱱᱟᱭ ᱵᱟᱹᱦᱩᱢ ᱚᱠᱟ ᱠᱮᱫᱮᱭᱟ᱾ ᱚᱠᱚᱭ ᱫᱚ ᱪᱮᱫ ᱛᱮᱞᱟᱧ ᱮᱢᱟ ᱠᱚᱣᱟ ᱢᱟᱥᱮ? ᱛᱮᱞᱟ ᱮᱢ ᱮᱢ ᱛᱮ ᱦᱟᱸᱜ ᱤᱧ ᱞᱟᱸᱜᱟ ᱪᱟᱵᱟᱜᱼᱟ᱾ ᱡᱩᱫᱤ ᱤᱧ ᱵᱟᱹᱦᱩ ᱵᱟᱹᱧ ᱧᱟᱢᱮᱭᱟ, ᱢᱮᱱᱫᱚ ᱤᱧᱤᱡ ᱮᱨᱟ ᱡᱩᱫᱤ ᱵᱟᱹᱧ ᱧᱟᱢ ᱞᱮᱫᱮᱭᱟ, ᱛᱚᱵᱮ ᱫᱚ ᱦᱟᱸᱜ ᱚᱲᱟᱜ ᱨᱮ ᱤᱧ ᱜᱮᱠᱚ ᱚᱫᱷᱟᱹᱭᱤᱧᱟ᱾ ᱟᱢ ᱠᱷᱟᱹᱛᱤᱨ ᱜᱮ, ᱟᱢ ᱪᱮᱫ ᱛᱟᱨᱮᱢ ᱢᱮᱛᱟ ᱫᱮᱭᱟ, ᱚᱱᱟ ᱠᱷᱟᱹᱛᱤᱨ ᱵᱟᱹᱦᱩ ᱫᱚᱭ ᱧᱤᱨ ᱮᱱᱟᱭ᱾ ᱥᱟᱹᱨᱤᱜᱮ ᱱᱩᱭ ᱫᱚᱭ ᱧᱤᱨ ᱮᱱᱟᱭ ᱥᱮ ᱚᱠᱟ ᱥᱮᱱᱮ ᱥᱮᱱ ᱟᱠᱟᱱᱟᱭ? ᱦᱟᱯᱮ ᱟᱨ ᱠᱟᱹᱴᱤᱡ ᱤᱧ ᱯᱟᱱᱛᱮ ᱞᱮᱜᱮ, ᱯᱟᱱᱛᱮᱭᱟᱹᱧ ᱵᱷᱟᱹᱜᱤ ᱴᱷᱤᱠ᱾ ᱡᱩᱫᱤ ᱵᱟᱹᱧ ᱧᱟᱢᱮᱭᱟ, ᱤᱱᱟᱹ ᱛᱟᱭᱚᱢ ᱱᱟᱹᱭᱦᱟᱹᱨ ᱥᱮᱱᱤᱧ ᱯᱷᱳᱱᱟ, ᱟᱨ ᱵᱟᱝᱠᱷᱟᱱ ᱫᱚ ᱱᱟᱹᱭᱦᱟᱹᱨ ᱯᱟᱦᱴᱟ ᱨᱮᱱ ᱦᱚᱸ ᱫᱚᱢᱮ ᱠᱚ ᱨᱟᱹᱜᱤ ᱫᱚ, ᱪᱮᱫ ᱮᱢ ᱢᱮᱛᱟ ᱠᱚᱣᱟ᱾ ᱦᱟᱯᱮᱧ ᱪᱟᱞᱟᱣ ᱞᱮᱱ ᱜᱮ᱾ ᱮ ᱜᱚ, ᱛᱷᱤᱨᱚᱜ ᱢᱮᱥᱮ, ᱪᱮᱫᱟᱜ ᱮᱢ ᱨᱟᱜᱮᱜᱼᱟ? ᱛᱷᱤᱨᱚᱜ ᱢᱮᱥᱮ᱾ ᱛᱷᱤᱨᱚᱜ ᱢᱮᱛᱟᱹᱧ ᱠᱟᱱᱟ? ᱦᱮᱸ? ᱵᱟᱝ, ᱛᱷᱤᱨᱚᱜ ᱮᱢ ᱞᱟᱹᱭᱟᱹᱧ ᱠᱟᱱᱟ᱾ ᱮ ᱜᱚ, ᱪᱮᱫ ᱚᱱᱠᱟ ᱫᱚᱢ ᱨᱟᱹᱜᱤᱭᱮᱱᱟᱢ? ᱴᱷᱮᱞᱟᱣ ᱛᱩᱵᱩᱱ ᱤᱫᱤᱧ ᱠᱟᱱᱟ᱾ ᱪᱮᱫ ᱤᱧ ᱨᱟᱹᱜᱤ ᱠᱟᱱᱟ ᱵᱟᱢ ᱵᱟᱲᱟᱭᱟ? ᱦᱮᱸ᱾ ᱟᱞᱮ ᱚᱲᱟᱜ ᱨᱮᱢᱟ ᱟᱹᱰᱤ ᱵᱮᱥ ᱵᱮᱥ ᱞᱟᱹᱭ ᱟᱛᱮᱢ ᱟᱹᱜᱩ ᱠᱤᱫᱤᱧᱟ᱾ ᱦᱮᱸ᱾ ᱟᱨ ᱱᱚᱰᱮ ᱫᱚ ᱫᱟᱠᱟ ᱦᱚᱸ ᱤᱧ ᱜᱤᱧ ᱪᱚᱸᱫᱟᱭᱟ, ᱞᱩᱜᱽᱲᱤ ᱦᱚᱸ ᱤᱧ ᱜᱤᱧ ᱥᱟᱯᱷᱟ ᱥᱟᱯᱷᱟᱭᱟ, ᱞᱩᱣᱟ ᱯᱤᱭᱟᱹᱧ, ᱦᱮᱸ᱾ ᱵᱟᱹᱴᱤ ᱦᱚᱸ ᱤᱧ ᱜᱤᱧ ᱜᱟᱥᱟᱣᱟ, ᱦᱮᱸ᱾ ᱟᱨᱦᱚᱸ ᱟᱢᱟᱜ ᱤᱧ ᱥᱚᱵᱚᱫ ᱜᱮᱭᱟ, ᱥᱚᱵᱚᱫ ᱜᱮᱭᱟ᱾ ᱦᱮᱸ᱾ ᱟᱢ ᱫᱚ ᱤᱧ ᱡᱟᱶᱟᱭ ᱠᱟᱱᱟᱢ᱾ ᱦᱮᱸ᱾ ᱢᱟᱨᱟᱝ ᱵᱟᱭ ᱤᱧ ᱥᱚᱵᱚᱫᱟ, ᱦᱚᱯᱚᱱ ᱵᱟᱭ ᱤᱧ ᱥᱚᱵᱚᱫᱟ, ᱢᱟᱨᱟᱝ ᱟᱭᱳ ᱤᱧ ᱥᱚᱵᱚᱫᱟ, ᱟᱭᱳᱣᱟᱜ ᱤᱧ ᱥᱚᱵᱚᱫᱟ᱾ ᱤᱧ ᱫᱚ ᱪᱤᱞᱤ ᱯᱮ ᱢᱚᱱᱮ ᱠᱟᱫᱤᱧᱟ? ᱟᱨᱦᱚᱸ ᱜᱤᱫᱽᱨᱟᱹ ᱛᱟᱠᱚ ᱩᱱᱟᱹᱜ ᱰᱷᱮᱨ᱾ ᱦᱟᱯᱮ, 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 ᱟᱸᱡᱚᱢ ᱢᱮ, ᱟᱸᱡᱚᱢ ᱢᱮ᱾ ᱪᱮᱫ ᱠᱟᱛᱷᱟᱧ ᱟᱸᱡᱚᱢᱟ? ᱮ ᱜᱚ, ᱟᱸᱡᱚᱢ ᱢᱮ, ᱠᱟᱛᱷᱟᱴᱟᱜ ᱟᱸᱡᱚᱢ ᱢᱮ, ᱦᱮᱸ᱾ ᱪᱮᱫ ᱠᱟᱛᱷᱟᱧ ᱟᱸᱡᱚᱢᱟ? ᱟᱞᱮ ᱫᱚ, ᱦᱮᱸ᱾ ᱦᱮᱸ᱾ ᱟᱞᱮ ᱫᱚ ᱡᱩᱱᱴᱟᱹ ᱯᱷᱮᱢᱤᱞᱤ ᱠᱟᱱᱟᱞᱮ, ᱦᱮᱸ᱾ ᱦᱟᱯᱮ, ᱵᱟᱹᱧ ᱜᱟᱱ ᱠᱟᱜᱼᱟ᱾ ᱡᱩᱱᱴᱟᱹ, ᱡᱚᱭᱮᱱᱴ ᱯᱷᱮᱢᱤᱞᱤ, ᱵᱩᱡᱷᱟᱹᱣ? ᱡᱚᱭᱮᱱᱴ ᱯᱷᱮᱢᱤᱞᱤ, ᱦᱳᱭ᱾ ᱯᱷᱚᱭᱮᱱᱴ ᱯᱷᱮᱢᱤᱞᱤ, ᱤᱧ ᱠᱚᱫᱚ ᱵᱟᱹᱧ ᱪᱤᱠᱟᱹ ᱫᱟᱲᱮᱭᱟᱜᱼᱟ᱾ ᱦᱟᱯᱮ, ᱡᱚᱭᱮᱱᱴ ᱯᱷᱮᱢᱤᱞᱤ, ᱦᱮᱸ᱾ ᱤᱧ ᱫᱚ ᱪᱤᱞᱤ ᱪᱟᱠᱚᱨ ᱯᱮ ᱫᱚᱦᱚ ᱟᱠᱟᱫᱤᱧᱟ? ᱵᱟᱝᱟ, ᱪᱟᱠᱚᱨ ᱫᱚ ᱵᱟᱝᱟ, ᱟᱹᱰᱤ ᱥᱮᱫᱟᱭ ᱠᱷᱚᱡ ᱜᱮ, ᱯᱩᱨᱩᱫᱷᱩᱞ ᱦᱟᱲᱟᱢ ᱚᱠᱛᱚ ᱠᱷᱚᱡ, ᱵᱩᱡᱷᱟᱹᱣ? ᱥᱮᱫᱟᱭ ᱦᱟᱲᱟᱢ ᱟᱞᱮᱨᱮᱱ ᱦᱟᱯᱲᱟᱢ ᱠᱚᱠᱚ ᱛᱟᱦᱮᱸ ᱠᱟᱱ ᱫᱚ, ᱵᱩᱡᱷᱟᱹᱣ? ᱦᱳᱭ, ᱩᱱᱠᱩ ᱠᱚ ᱛᱟᱦᱮᱸᱭᱮᱱᱟ ᱡᱚᱭᱮᱱᱴ ᱠᱟᱛᱮ᱾ ᱦᱮᱸ᱾ ᱟᱫᱚ ᱟᱯᱮ ᱫᱚ ᱵᱟᱯᱮ ᱵᱷᱤᱱᱟᱹ ᱞᱮᱱᱟ? ᱤᱱᱟᱹ ᱯᱚᱨᱮ ᱦᱚᱸ ᱡᱚᱭᱮᱱᱴ ᱜᱮ, ᱦᱮᱸ᱾ ᱤᱱᱟᱹ ᱯᱚᱨᱮ ᱤᱧ ᱵᱟᱵᱟ ᱛᱟᱠᱚ, ᱤᱧ ᱢᱟᱨᱟᱝ ᱵᱟ, ᱤᱧ ᱦᱚᱯᱚᱱ ᱵᱟ, ᱡᱷᱚᱛᱚ ᱩᱱᱠᱩ ᱦᱚᱸᱠᱚ ᱡᱚᱭᱮᱱᱴ ᱪᱟᱵᱟ ᱟᱠᱟᱱᱟ, ᱵᱩᱡᱷᱟᱹᱣ᱾ ᱤᱱᱟᱹ ᱯᱚᱨᱮ ᱟᱞᱮ, ᱢᱟᱱᱮ ᱤᱧ ᱦᱚᱯᱚᱱ ᱵᱟ ᱨᱮᱱ ᱢᱚᱬᱮ ᱜᱚᱴᱟᱝ ᱜᱤᱫᱽᱨᱟᱹ, ᱦᱮᱸ? ᱤᱧ ᱢᱟᱨᱟᱝ ᱵᱟ ᱨᱮᱱ ᱟᱴᱴᱤ ᱜᱤᱫᱽᱨᱟᱹ, ᱦᱮᱸ? ᱦᱮᱸ? ᱟᱪᱪᱷᱟ, ᱤᱧ ᱵᱟᱵᱟ ᱨᱮᱱ ᱜᱮ ᱟᱞᱮ ᱜᱮᱛᱚ ᱢᱚᱬᱮ ᱦᱚᱲ, ᱦᱮᱸ? ᱢᱚᱬᱮ ᱦᱚᱲ ᱦᱟᱹᱱᱤ ᱱᱚᱝᱠᱟ ᱢᱮᱥᱟ ᱠᱟᱛᱮᱫ ᱟᱞᱮ ᱱᱤᱛᱚᱜ ᱯᱷᱮᱢᱮᱞᱤ ᱛᱤᱱᱟᱹᱜ ᱟᱞᱮᱢ ᱵᱟᱲᱟᱭᱟ? ᱢᱟᱱᱮ ᱯᱷᱮᱢᱮᱞᱤ ᱦᱩᱭᱩᱜ ᱠᱟᱱᱟᱞᱮ ᱱᱤᱛᱚᱜ 60 ᱞᱳᱠ᱾ 60 ᱞᱳᱠ ᱨᱮ ᱢᱟᱨᱟᱝ ᱵᱟᱹᱦᱩ ᱦᱩᱭᱩᱜ ᱠᱟᱱᱟᱢ ᱟᱢ᱾ ᱟᱨ ᱵᱟ ᱪᱮᱛᱟ, ᱚᱱᱟ ᱛᱮᱜᱤᱧ ᱞᱟᱹᱭᱟ, ᱤᱧ ᱢᱟ ᱪᱟᱠᱚᱨ ᱠᱟᱱᱟ, ᱜᱩᱨᱤᱡ ᱦᱚᱸ ᱤᱧ ᱜᱤᱧ ᱜᱤᱰᱤᱭᱟ, ᱜᱚᱲᱟ ᱦᱚᱸ ᱤᱧ ᱜᱤᱧ ᱡᱚᱜᱟ, ᱰᱟᱹᱝᱨᱤ ᱦᱚᱸᱧ ᱜᱩᱯᱤ ᱠᱚᱣᱟ, ᱢᱟᱱᱮ ᱟᱨ ᱢᱮᱨᱚᱢ ᱦᱚᱸᱧ ᱜᱩᱯᱤ ᱠᱚᱣᱟ, ᱥᱩᱠᱨᱤ ᱦᱚᱸᱧ ᱜᱩᱯᱤ ᱠᱚᱣᱟ, ᱥᱤᱢ ᱦᱚᱸᱧ ᱜᱩᱯᱤ ᱠᱚᱣᱟ, ᱡᱚᱛᱚᱱᱟᱜ, ᱦᱟᱯᱮ, ᱦᱟᱯᱮ, ᱡᱚᱛᱚᱱᱟᱜ ᱤᱧ ᱜᱮ᱾ ᱦᱟᱯᱮ, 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 ᱛᱷᱤᱨᱚᱜ ᱢᱮ, ᱟᱸᱡᱚᱢ᱾ ᱢᱟᱱᱮ ᱤᱧ ᱦᱚᱸ ᱟᱢᱟᱜ ᱠᱟᱹᱢᱤ ᱧᱮᱞᱛᱮ ᱤᱧ ᱦᱚᱸ ᱠᱟᱹᱴᱤᱡ ᱫᱩᱠᱤᱧ ᱵᱩᱡᱷᱟᱹᱣ ᱠᱮᱜᱼᱟ, ᱚᱱᱮ ᱡᱮ ᱪᱮᱫ ᱠᱟᱹᱢᱤ ᱢᱟᱥᱮ? ᱪᱮᱫ? ᱚᱱᱮ ᱡᱮ ᱯᱤᱸᱰᱟᱹᱢ ᱜᱩᱨᱤᱡᱮᱫ ᱛᱟᱦᱮᱸᱫᱼᱟ᱾ ᱥᱮᱛᱟᱜ ᱵᱮᱨᱮᱫ ᱛᱚᱨᱟ ᱠᱷᱚᱱᱮᱢ ᱜᱩᱨᱤᱡᱮᱜᱼᱟ, ᱜᱩᱨᱤᱡ ᱠᱟᱹᱢᱤᱢ ᱪᱟᱵᱟ ᱠᱟᱜᱼᱟ ᱛᱤᱱᱨᱮ ᱢᱟᱥᱮ? ᱟᱹᱭᱩᱵ ᱛᱟᱨᱟᱥᱤᱧ ᱩᱛᱟᱹᱨ᱾ ᱟᱫᱚ ᱛᱟᱨᱟᱥᱤᱧ ᱚᱱᱟ ᱦᱚᱸᱠᱚ ᱞᱟᱹᱭᱟᱹᱧ ᱠᱟᱱᱟ, ᱫᱟᱠᱟ ᱵᱟᱹᱦᱩ ᱵᱟᱢ ᱪᱚᱸᱫᱟᱭᱮᱜᱼᱟ? ᱦᱳᱭ, ᱫᱟᱠᱟ ᱫᱚ ᱱᱟᱛᱮ ᱵᱟᱢ ᱡᱚᱢ ᱠᱟᱜᱼᱟ᱾ ᱢᱮᱱᱫᱚ ᱩᱱᱟᱹᱜ ᱦᱚᱲ, ᱢᱟᱱᱮ ᱟᱨᱦᱚᱸ ᱵᱟᱹᱴᱤ ᱢᱤᱫ ᱫᱤᱱ ᱚᱱᱮ ᱡᱮᱢ ᱜᱤᱛᱤᱞᱮᱫ ᱛᱟᱦᱮᱸᱫ ᱫᱚ, ᱦᱮᱸ? ᱱᱟᱹᱭᱮ ᱡᱚᱢ ᱩᱴᱷᱟᱹᱭᱮᱜᱼᱟᱭ, ᱩᱱᱤᱭᱟᱜ ᱮᱢ ᱤᱫᱤᱭᱮᱜᱼᱟ, ᱱᱟᱹᱭᱮ ᱡᱚᱢ ᱩᱴᱷᱟᱹᱜ ᱠᱟᱱᱟ, ᱩᱱᱤᱭᱟᱜ ᱟᱨ ᱵᱟ ᱪᱮᱛᱟ, ᱢᱤᱫ ᱛᱮᱦᱚᱸ ᱵᱟᱠᱚ ᱡᱚᱢ ᱫᱟ, ᱪᱩᱨᱩᱠ ᱪᱩᱨᱩᱠ, ᱦᱟᱹᱱᱤ ᱱᱟᱹᱭ, ᱦᱟᱹᱱᱤ ᱜᱟᱥᱟᱣ ᱜᱟᱥᱟᱣ ᱛᱮᱜᱮ ᱟᱢ ᱢᱟ ᱥᱮᱛᱟᱜ ᱠᱷᱚᱡ ᱟᱹᱭᱩᱵ ᱢᱮᱭᱟ ᱵᱟᱥᱮ? ᱟᱨ ᱵᱟ ᱪᱮᱛᱟ᱾ ᱤᱱᱠᱟᱹ ᱛᱮᱜᱮ ᱫᱤᱱᱴᱟ ᱢᱟ ᱪᱟᱵᱟᱜ ᱠᱟᱱ ᱛᱟᱢᱟ᱾ ᱤᱧ ᱫᱚ ᱟᱫᱚ ᱵᱟᱹᱧ ᱛᱟᱦᱮᱱᱟᱧ ᱢᱮᱛᱟᱢ ᱠᱟᱱᱟ, ᱡᱟᱦᱟᱸ ᱛᱤᱱᱟᱹᱜ ᱤᱧ ᱥᱟᱦᱟᱣ ᱠᱮᱜ ᱤᱧ ᱥᱟᱦᱟᱣ ᱠᱮᱜ ᱤᱧ, ᱤᱧ ᱫᱚ ᱟᱫᱚ ᱟᱞᱮ ᱚᱲᱟᱜ ᱤᱧ ᱪᱟᱞᱟᱜᱼᱟ᱾ ᱟᱫᱚ, ᱵᱟᱝ, ᱮ ᱜᱚ, ᱪᱮᱫ? ᱦᱟᱯᱮ, ᱦᱟᱯᱮ, ᱢᱤᱫᱴᱟᱝ ᱵᱩᱫᱷᱤᱧ ᱞᱟᱹᱭᱟᱢᱟ᱾ ᱪᱮᱫ ᱵᱩᱫᱷᱤ? ᱵᱩᱫᱷᱤᱧ ᱞᱟᱹᱭᱟᱢᱟ᱾ ᱵᱩᱫᱷᱤ ᱵᱟᱹᱧ ᱟᱸᱡᱚᱢ ᱛᱟᱢᱟ, ᱤᱧ ᱫᱚᱧ ᱪᱟᱞᱟᱜᱼᱟ᱾ ᱦᱟᱯᱮ, ᱵᱩᱫᱷᱤᱧ ᱞᱟᱹᱭᱟᱢᱟ, ᱟᱸᱡᱚᱢ ᱛᱟᱞᱟᱝ ᱢᱮ, ᱪᱮᱫ ᱠᱟᱛᱷᱟ? ᱟᱫᱚ ᱟᱵᱚ ᱢᱟ ᱡᱚᱭᱮᱱᱴ ᱯᱷᱮᱢᱮᱞᱤ, ᱦᱮᱸ, ᱟᱫᱚ ᱥᱟᱸᱜᱮ ᱟᱹᱰᱤ ᱜᱟᱱ ᱟᱵᱚᱱ ᱦᱚᱲ, ᱦᱮᱸ, ᱚᱱᱟ ᱠᱷᱟᱹᱛᱤᱨ ᱡᱩᱫᱤ ᱟᱢ ᱜᱮ ᱱᱤᱛᱚᱜ ᱮᱢ ᱧᱤᱨᱩᱜᱼᱟ, ᱟᱨ ᱵᱟᱠᱷᱟᱱ ᱡᱩᱫᱤ ᱤᱧ ᱫᱟᱹᱲ ᱵᱟᱹᱜᱤ ᱦᱚᱴᱚ ᱠᱟᱛᱮ ᱮᱢ ᱩᱴᱷᱟᱹᱜᱼᱟ, ᱟᱹᱰᱤ ᱠᱟᱛᱷᱟ ᱠᱷᱟᱨᱟᱯᱚᱜᱼᱟ᱾ ᱚᱱᱟ ᱠᱷᱟᱹᱛᱤᱨ ᱞᱟᱹᱭᱟᱠᱚ ᱠᱟᱹᱢᱤ ᱵᱟᱭ ᱫᱟᱲᱮᱭᱟᱜᱼᱟ, ᱩᱴᱷᱟᱹᱭᱱᱟᱭ, ᱚᱠᱟ ᱞᱮᱠᱟᱱ ᱠᱩᱲᱤ ᱟᱹᱜᱩ ᱞᱮᱫᱮᱭᱟ᱾ ᱚᱱᱟ ᱠᱷᱟᱹᱛᱤᱨ ᱠᱤᱪᱷᱩ ᱫᱤᱱ ᱧᱮᱞ ᱢᱮ, ᱦᱮᱸ, ᱟᱨᱦᱚᱸ ᱠᱚ ᱵᱟᱹᱦᱩ ᱠᱚᱠᱚ ᱦᱮᱡ ᱤᱫᱤᱜᱼᱟ ᱦᱟᱸᱜ, ᱵᱩᱡᱷᱟᱹᱣ, ᱦᱮᱡ ᱤᱫᱤᱜ ᱟᱠᱚ, ᱩᱱ ᱡᱚᱠᱷᱚᱱ ᱯᱮ ᱥᱟᱸᱜᱮ ᱤᱫᱤᱜᱼᱟ, ᱦᱮᱸ, ᱥᱟᱸᱜᱮ ᱤᱫᱤᱜ ᱟᱯᱮ, ᱩᱱ ᱡᱚᱠᱷᱚᱱ ᱦᱟᱸᱜ ᱠᱟᱹᱢᱤ ᱦᱟᱞᱠᱟ ᱤᱫᱤᱜᱼᱟ, ᱵᱩᱡᱷᱟᱹᱣ᱾ ᱚᱠᱛᱚ ᱛᱟᱺᱜᱤ ᱢᱮ, ᱚᱠᱛᱚ ᱛᱟᱺᱜᱤ ᱢᱮ᱾ ᱟᱨ ᱴᱷᱤᱠ ᱜᱮᱭᱟ ᱛᱚᱵᱮ᱾ ᱦᱮᱸ᱾ ᱢᱟᱨᱟᱝ ᱵᱟ ᱠᱚ ᱞᱟᱹᱭᱟᱭ ᱢᱮ, ᱦᱮᱸ᱾ ᱩᱱᱠᱩ ᱵᱟᱹᱵᱩ ᱛᱟᱠᱚ ᱠᱚ ᱡᱚᱛᱚᱭ ᱵᱟᱯᱞᱟ ᱪᱟᱵᱟ ᱠᱚᱣᱟ᱾ ᱦᱳᱭ, ᱦᱳᱭ, ᱦᱳᱭ᱾ ᱵᱚᱭᱮᱥ ᱢᱟ ᱦᱩᱭ ᱟᱠᱟᱱᱟ᱾ ᱦᱮᱸ, ᱵᱟᱯᱞᱟ ᱦᱩᱭᱩᱜᱼᱟ, ᱚᱱᱟ ᱵᱟᱠᱷᱨᱟ ᱛᱮᱦᱮᱧ ᱨᱚᱯᱚᱲ ᱦᱩᱭᱩᱜᱼᱟ, ᱦᱮᱸ᱾ ᱟᱫᱚ ᱤᱱᱟᱹ ᱟᱨ ᱵᱟᱠᱷᱟᱡ ᱫᱚ ᱜᱩᱛᱤ ᱠᱚᱵᱚᱱ ᱫᱚᱦᱚ ᱠᱚᱣᱟ, ᱧᱮᱞ ᱟᱵᱚᱱ, ᱦᱮᱸ᱾ ᱵᱟᱢ ᱧᱮᱞᱤᱧ ᱠᱟᱱᱟ, ᱦᱳᱭ, ᱚᱠᱟ ᱞᱮᱠᱟ ᱪᱟᱨᱮᱡ ᱞᱮᱠᱟ᱾ ᱦᱳᱭ, ᱦᱳᱭ, ᱪᱟᱨᱮᱡ ᱞᱮᱠᱟ, ᱦᱳᱭ, ᱵᱩᱡᱷᱟᱹᱣ ᱠᱮᱜᱼᱟ᱾ ᱫᱮᱞᱟ, ᱫᱮᱞᱟ, ᱚᱲᱟᱜ ᱥᱮᱱ ᱦᱤᱡᱩᱜ ᱢᱮ, ᱫᱮᱞᱟ, ᱫᱮᱞᱟ, ᱫᱮᱞᱟ᱾